पूरा झारखंड से खदेड़ने का काम करना है। चाको राखे सैया मार सके ना कोई। आपके खाते में 1-1 लाख रुपया भेजने का हम आपको वादा करते हैं। दिन जो महिला विधवा होगी, उसी दिन से उसको पेंशन मिलेगा। तो जैसा बिन पानी का कोई मछली छटपटाता हो, जिसका पैर में हवाई चप्पल नहीं था, उसको हवाई जहाज में ढोकर के उसको घर पहुंचाने का काम हमने किया। ᱛᱚ ᱜᱟᱛᱮ ᱠᱚ, ᱯᱟᱹᱦᱤᱞ ᱨᱮ ᱦᱩᱰᱤᱧ ᱢᱟᱪᱷᱟ ᱵᱷᱤᱰᱤᱭᱳ ᱠᱞᱤᱯ ᱯᱮ ᱧᱮᱞ ᱠᱮᱫᱟ, ᱦᱮᱸ ᱥᱮ ᱵᱟᱝ? ᱯᱟᱹᱦᱤᱞ ᱨᱮ ᱢᱤᱫᱴᱮᱱ ᱦᱩᱰᱤᱧ ᱢᱟᱪᱷᱟ ᱵᱷᱤᱰᱤᱭᱳ ᱠᱞᱤᱯ ᱯᱮ ᱧᱮᱞ ᱠᱮᱫᱟ᱾ ᱱᱟᱦᱟᱜ ᱚᱱᱟ ᱵᱷᱤᱰᱤᱭᱳ ᱠᱞᱤᱯ ᱨᱮ ᱱᱟᱦᱟᱜ ᱛᱮᱦᱮᱧᱟᱜ ᱵᱷᱤᱰᱤᱭᱳ ᱨᱮᱜᱮ ᱱᱟᱦᱟᱜ ᱱᱩᱭᱴᱟᱜ ᱜᱟᱸᱰᱨᱟ ᱛᱤᱡᱩᱣᱟᱜ ᱠᱟᱛᱷᱟᱧ ᱞᱟᱹᱭᱟᱫ ᱯᱮ ᱛᱟᱦᱮᱱ, ᱡᱟᱦᱟᱸ ᱫᱚ ᱧᱩᱛᱩᱢ ᱠᱟᱱ ᱛᱟᱭᱟ ᱤᱨᱯᱷᱟᱱ ᱟᱱᱥᱟᱨᱤ, ᱦᱮᱸ ᱥᱮ ᱵᱟᱝ? ᱟᱯᱮ ᱯᱮ ᱵᱟᱲᱟᱭ ᱜᱮᱭᱟ, ᱱᱩᱭ ᱫᱚ ᱢᱤᱫᱴᱮᱡ ᱠᱚᱝᱜᱨᱮᱥ ᱨᱮᱱ ᱵᱤᱫᱷᱟᱭᱚᱠ ᱠᱟᱱᱟᱭ, ᱠᱚᱝᱜᱨᱮᱥ ᱯᱟᱨᱴᱤ ᱠᱷᱚᱱᱟᱜ, ᱦᱮᱸ ᱥᱮ ᱵᱟᱝ? ᱟᱨ ᱱᱚᱣᱟ ᱯᱮ ᱵᱟᱲᱟᱭ ᱜᱮᱭᱟ ᱡᱮ ᱠᱚᱝᱜᱨᱮᱥ ᱯᱟᱨᱴᱤ ᱫᱚ JMM party ᱨᱮᱱ ᱢᱟᱱᱮ ᱡᱚᱲᱟ ᱠᱟᱱᱟᱭ, ᱢᱟᱱᱮ ᱩᱱᱠᱤᱱ ᱵᱟᱱᱟ ᱦᱚᱲ ᱢᱤᱞᱮᱛᱮ, ᱠᱚᱝᱜᱨᱮᱥ ᱟᱨ JMM ᱢᱤᱞᱮᱛᱮ ᱱᱟᱦᱟᱜ ᱟᱵᱚ ᱡᱷᱟᱲᱠᱷᱚᱸᱰ ᱯᱚᱱᱚᱛ ᱨᱮ ᱨᱟᱡᱽ ᱠᱤᱱ ᱪᱟᱞᱟᱣᱮᱫ ᱠᱟᱱᱟ, ᱜᱚᱫᱤ ᱨᱮᱠᱤᱱ ᱫᱩᱲᱩᱵ ᱟᱠᱟᱱᱟ, ᱴᱷᱤᱠ ᱜᱮᱭᱟ᱾ ᱟᱨ ᱡᱟᱦᱟᱸ ᱤᱨᱯᱷᱟᱱ ᱟᱱᱥᱟᱨᱤ ᱡᱟᱦᱟᱸᱭᱟᱜ ᱠᱟᱛᱷᱟᱧ ᱞᱟᱹᱭᱟᱫ ᱯᱮᱭᱟ, ᱡᱟᱦᱟᱸᱭ ᱜᱟᱸᱰᱨᱟ ᱛᱤᱡᱩᱣᱟᱜ ᱠᱟᱛᱷᱟᱧ ᱞᱟᱹᱭᱟᱫ ᱯᱮᱭᱟ, ᱡᱟᱦᱟᱸ ᱫᱚ ᱦᱮᱢᱚᱱᱛ ᱥᱚᱨᱮᱱ ᱨᱮᱱ ᱟᱡ ᱦᱤᱞᱤ ᱡᱟᱦᱟᱸ ᱫᱚ ᱥᱤᱛᱟ ᱥᱚᱨᱮᱱ ᱱᱟᱦᱟᱜ ᱨᱤᱡᱮᱠᱴᱮᱰ ᱢᱟᱞᱮ ᱢᱮᱛᱟᱫᱮ ᱛᱟᱦᱮᱱᱟ᱾ ᱭᱟᱨ ᱜᱟᱛᱮ ᱠᱚ, ᱚᱱᱟᱜᱤᱧ ᱞᱟᱹᱭ ᱯᱮᱭᱟ ᱡᱮ ᱵᱚᱞᱮ ᱡᱟᱢᱛᱟᱲᱟ ᱵᱤᱫᱷᱟᱱ ᱥᱚᱵᱷᱟ ᱠᱷᱚᱡ ᱫᱚ ᱱᱟᱦᱟᱜ ᱩᱱᱤ ᱦᱮᱢᱚᱱᱛ ᱥᱚᱨᱮᱱ ᱨᱮᱱ ᱟᱡ ᱦᱤᱞᱤ ᱡᱟᱦᱟᱸᱭ ᱫᱚ ᱥᱤᱛᱟ ᱥᱚᱨᱮᱱ ᱵᱷᱟᱨᱥᱮᱥ ᱱᱟᱦᱟᱜ ᱱᱩᱭ ᱤᱨᱯᱷᱟᱱ ᱟᱱᱥᱟᱨᱤ, ᱱᱟᱦᱟᱜ ᱱᱩᱠᱤᱱ ᱢᱩᱫᱽᱨᱮ ᱞᱟᱹᱲᱦᱟᱹᱭ ᱦᱩᱭᱩᱜᱼᱟ᱾ ᱤᱨᱯᱷᱟᱱ ᱟᱱᱥᱟᱨᱤ ᱟᱨ ᱥᱤᱛᱟ ᱥᱚᱨᱮᱱ ᱢᱚᱫᱽᱫᱷᱮ ᱨᱮ ᱞᱟᱹᱲᱦᱟᱹᱭ ᱦᱩᱭᱩᱜᱼᱟ ᱱᱟᱦᱟᱜ᱾ ᱚᱠᱚᱭᱴᱟᱜ ᱠᱚ ᱡᱤᱛᱟᱹᱜᱼᱟ ᱚᱱᱟ ᱫᱚ ᱵᱟᱝᱵᱚᱱ ᱢᱮᱱ ᱫᱟᱲᱮᱭᱟᱜ ᱠᱟᱱᱟ᱾ ᱢᱮᱱᱠᱷᱟᱱ ᱜᱟᱛᱮ ᱠᱚ, ᱡᱟᱦᱟᱸ ᱞᱮᱠᱟ ᱚᱸᱰᱮ ᱠᱟᱛᱷᱟ ᱵᱟᱛᱨᱟᱧ ᱟᱸᱡᱚᱢ ᱠᱮᱫᱟ ᱦᱮᱢᱚᱱᱛ ᱥᱚᱨᱮᱱᱟᱜ, ᱠᱟᱛᱷᱟ ᱵᱟᱛᱨᱟ ᱟᱸᱡᱚᱢ ᱠᱟᱛᱮᱧ ᱜᱩᱱᱟᱹᱱ ᱮᱱᱟ ᱡᱮ ᱵᱚᱞᱮ ᱥᱟᱹᱨᱤᱜᱮ ᱟᱵᱚ ᱦᱚᱲ ᱫᱚ ᱦᱚᱲ ᱞᱟᱹᱜᱤᱫ ᱫᱚ ᱵᱟᱝᱵᱚᱱ ᱜᱩᱱᱟᱹᱱᱚᱜᱼᱟ᱾ ᱟᱵᱚ ᱦᱚᱲ ᱫᱚ ᱮᱴᱟᱜ ᱪᱷᱟᱹᱛᱤᱠ ᱡᱟᱹᱛ ᱞᱟᱹᱜᱤᱫ ᱫᱚ ᱟᱹᱰᱤ ᱠᱟᱡᱟᱠ ᱵᱚᱱ ᱜᱩᱱᱟᱹᱱᱚᱜᱼᱟ ᱟᱨ ᱟᱹᱰᱤ ᱠᱟᱡᱟᱠ ᱩᱭᱦᱟᱹᱨ ᱛᱟᱦᱮᱱ ᱛᱟᱵᱚᱱᱟ, ᱥᱮ ᱩᱱᱠᱩ ᱥᱟᱯᱳᱨᱴ ᱦᱚᱭ ᱫᱚ ᱟᱹᱰᱤ ᱠᱟᱡᱟᱠ ᱵᱚᱱ ᱨᱚᱲ ᱫᱟᱲᱮᱭᱟᱜᱼᱟ᱾ ᱱᱚᱣᱟ ᱫᱚ ᱱᱩᱭᱮ ᱯᱨᱚᱢᱟᱱ ᱠᱮᱫᱟ᱾ ᱠᱟᱨᱚᱱ ᱪᱮᱫᱟᱜ ᱥᱮ ᱱᱤᱡᱮᱨ ᱟᱡ ᱦᱤᱞᱤ, ᱟᱯᱮ ᱯᱮ ᱵᱟᱲᱟᱭ ᱜᱮᱭᱟ, ᱱᱤᱡᱮᱨ ᱟᱡ ᱦᱤᱞᱤ ᱨᱤᱡᱮᱠᱴᱮᱰ ᱢᱟᱞᱮ ᱢᱮᱛᱟᱣ ᱫᱮᱭᱟ, ᱮᱱᱛᱮ ᱨᱮᱦᱚᱸ ᱩᱱᱤ ᱥᱟᱯᱳᱨᱴ ᱫᱤ ᱠᱟᱱᱟᱭ᱾ ᱠᱟᱨᱚᱱ ᱪᱮᱫᱟᱜ ᱥᱮ ᱯᱟᱨᱴᱤ ᱨᱮᱱ ᱠᱟᱱᱟᱭ, ᱩᱱᱤ ᱫᱚ ᱟᱡ ᱨᱮᱱ ᱡᱚᱲᱟ ᱠᱟᱱᱟᱭ᱾ ᱛᱚᱵᱮ ᱭᱟᱨ ᱜᱟᱛᱮ ᱠᱚ, ᱟᱭᱟᱜ ᱯᱟᱨᱴᱤ ᱠᱟᱨᱚᱱ ᱛᱮ ᱟᱭᱟᱜ ᱥᱚᱝᱥᱟᱨ ᱨᱮᱱ, ᱟᱭᱟᱜ ᱯᱚᱨᱤᱵᱟᱨ ᱨᱮᱱ, ᱟᱯᱮ ᱵᱩᱡᱷᱟᱹᱣ ᱫᱟᱲᱮᱭᱟᱜ ᱠᱟᱱᱟ ᱡᱮ ᱟᱡ ᱨᱮᱱ ᱱᱤᱡᱚᱥᱥᱚ ᱢᱤᱫ ᱞᱟᱡ ᱵᱚᱭᱦᱟ ᱨᱮᱱ, ᱟᱡ ᱫᱟᱫᱟ ᱨᱮᱱ ᱵᱟᱹᱦᱩ ᱠᱩᱲᱤ ᱥᱤᱛᱟ ᱥᱚᱨᱮᱱ, ᱩᱱᱤ ᱤᱨᱯᱷᱟᱱ ᱟᱱᱥᱟᱨᱤ ᱜᱮ ᱚᱯᱚᱢᱟᱱ ᱞᱮᱫᱮᱭᱟ, ᱵᱚᱫᱱᱟᱢ ᱞᱮᱫᱮᱭᱟ᱾ ᱱᱚᱣᱟ ᱯᱮ ᱵᱟᱲᱟᱭ ᱜᱮᱭᱟ ᱢᱚᱡᱽ ᱛᱮᱫᱚ᱾ ᱛᱟᱦᱞᱮ ᱱᱚᱣᱟ ᱡᱤᱱᱤᱥ ᱪᱮᱫ ᱞᱮᱠᱟ ᱦᱩᱭᱩᱜ ᱠᱟᱱᱟ? ᱯᱟᱨᱴᱤ ᱠᱟᱨᱚᱱᱟᱜ ᱛᱮ ᱟᱯᱱᱟᱨ ᱯᱚᱨᱤᱵᱟᱨ ᱜᱮ ᱱᱟᱦᱟᱜ ᱮ ᱵᱚᱫᱱᱟᱢᱮᱫ ᱠᱟᱱᱟ᱾ ᱴᱟᱠᱟ ᱯᱚᱭᱥᱟ ᱜᱩᱫᱤ ᱠᱷᱟᱹᱛᱤᱨ ᱛᱮ ᱱᱟᱦᱟᱜ ᱟᱭᱟᱜ ᱯᱚᱨᱤᱵᱟᱨ ᱨᱮᱱ ᱡᱟᱦᱟᱸᱭ ᱦᱚᱲ ᱠᱚ ᱚᱯᱚᱢᱟᱱᱚᱜ ᱠᱟᱱᱟ, ᱱᱟᱦᱟᱜ ᱚᱱᱟ ᱞᱟᱹᱜᱤᱫ ᱛᱮ ᱠᱳᱱᱳ ᱤᱱᱥᱟᱯ ᱦᱚᱸ ᱵᱟᱭ ᱢᱟᱸᱜᱟᱣᱮᱫ ᱠᱟᱱᱟ, ᱥᱮ ᱡᱟᱦᱟᱱᱟᱜ ᱤᱱᱥᱟᱯ ᱞᱟᱹᱜᱤᱫ ᱦᱚᱸ ᱵᱟᱝ ᱮ ᱠᱷᱚᱡᱚᱜ ᱠᱟᱱᱟ᱾ ᱱᱟᱦᱟᱜ ᱩᱱᱤ ᱫᱚ ᱜᱚᱫᱤ ᱯᱤᱪᱷᱚᱱ ᱨᱮᱭ ᱪᱷᱩᱴᱟᱹᱣ ᱠᱟᱱᱟ᱾ ᱦᱮᱸ ᱜᱟᱛᱮ ᱠᱚ, ᱥᱟᱹᱨᱤ ᱜᱮ᱾ ᱛᱚ ᱜᱟᱛᱮ ᱠᱚ, ᱚᱱᱟ ᱜᱮᱵᱚᱱ ᱵᱩᱡᱷᱟᱹᱣᱟ ᱟᱨ ᱚᱱᱟ ᱜᱮᱵᱚᱱ ᱵᱟᱲᱟᱭᱟ ᱡᱮ ᱵᱚᱞᱮ ᱱᱩᱭ ᱡᱟᱦᱟᱸ ᱦᱮᱢᱚᱱᱛ ᱥᱚᱨᱮᱱ ᱡᱮ ᱪᱮᱫ ᱠᱚ ᱠᱟᱛᱷᱟᱭ ᱨᱚᱲ ᱞᱮᱫᱟ ᱚᱱᱟ ᱡᱟᱢᱛᱟᱲᱟ ᱥᱚᱵᱷᱟ ᱨᱮ ᱪᱟᱞᱟᱣ ᱠᱟᱛᱮ ᱡᱮ ᱪᱮᱫ ᱠᱚ ᱠᱟᱛᱷᱟᱭ ᱨᱚᱲ ᱞᱮᱫᱟ, ᱡᱟᱦᱟᱸ ᱥᱚᱵᱷᱟ ᱦᱩᱭ ᱞᱮᱱᱟ, ᱚᱱᱟ ᱥᱚᱵᱷᱟ ᱨᱮ ᱪᱟᱞᱟᱣ ᱠᱟᱛᱮ ᱪᱮᱫ ᱠᱚ ᱨᱚᱲ ᱞᱮᱫᱟ, ᱚᱱᱟᱜᱮ ᱠᱟᱹᱴᱤᱡ ᱵᱚᱱ ᱟᱸᱡᱚᱢ ᱢᱟᱲᱟᱝᱟ, ᱟᱨ ᱵᱟᱝᱠᱷᱟᱱ ᱠᱟᱛᱷᱟ ᱞᱟᱦᱟ ᱥᱮᱫ ᱵᱟᱝ ᱞᱟᱦᱟᱜ ᱠᱟᱱ ᱛᱟᱵᱚᱱᱟ᱾ ᱪᱚᱞᱚ ᱛᱟᱦᱚᱞᱮ ᱚᱱᱟ ᱦᱩᱰᱤᱧ ᱢᱟᱪᱷᱟ ᱠᱞᱤᱯ ᱢᱮᱱᱟᱜᱼᱟ, ᱚᱱᱟ ᱵᱚᱱ ᱧᱮᱞ ᱢᱟᱲᱟᱝ ᱠᱟᱜ ᱞᱮᱜᱮ, ᱟᱸᱡᱚᱢ ᱢᱟᱲᱟᱝ ᱠᱟᱜ ᱞᱮᱜᱮ, ᱛᱟᱨᱯᱚᱨ ᱵᱚᱱ ᱠᱟᱛᱷᱟᱜ ᱠᱟᱱᱟ᱾ क्रांतिकारी साथियों का हार्दिक अभिनंदन करते हुए आप सबको झारखंडी जोहार, जोहार, जोहार। बहुत कम समय के लिए हम आए हैं। टमाक थोड़ा ᱵᱚᱱ ᱛᱷᱤᱨᱟ ᱦᱳ। बहुत कम समय के लिए हम आए हैं। अब हम लोग इस चुनाव महापर्व के बहुत करीब पहुंच रहे हैं और हमारे बहुत सारे प्रत्याशी अलग-अलग कोने-कोने में खड़े हैं और सभी प्रत्याशियों के यहाँ जाना भी है, इसलिए हम बहुत मोटा-मोटा बात आपके बीच में रखेंगे और उसी को अधिक समझने का प्रयास कीजिएगा। आज आपके बीच इंडिया गठबंधन की तरफ से जो हमारे यहाँ जामताड़ा विधानसभा के प्रत्याशी हैं, जिसको हम लोगों ने, सभी महागठबंधन के लोगों ने मिलकर मोहर लगाया है, वो इरफान अंसारी जी हैं। और इरफान अंसारी जी को फिर से मेरा आपके बीच में आंख, कान, नाक बनने का हम लोगों ने जिम्मा दिया है और आप पुनः इनको जिताइए, ये आग्रह करने हम आपके बीच में आए हैं। और वो इसलिए कि आपको मालूम है कि अभी जो हमारे विपक्ष के लोग हैं, पूरा देश का सारा विपक्ष का लोग झारखंड में डेरा डाले हुए हैं। और पहली बार राज्य अलग होने के बाद ये भारतीय जनता पार्टी, ये फिरका परस्तों को हम लोगों ने 5 साल सत्ता से बाहर रखा है। और 5 साल में इनकी इतनी छटपटाहट हो गई है, ऐसे छटपटा रहे हैं बिना सत्ता का, मानो जैसा बिन पानी का कोई मछली छटपटाता हो। और फिर से ये सत्ता में आने के लिए तरह तरह के जुमले, तरह तरह के षड्यंत्र रच रहे हैं। तो हम लोगों ने भी इस बार एक मजबूत इंडिया गठबंधन बनाया है। जिसमें कांग्रेस, जेएमएम, आरजेडी, वाम दल के लोग हैं। और हम लोगों ने ये तय किया है कि उनको सिर्फ जामताड़ा विधानसभा नहीं, पूरा झारखंड से खदेड़ने का काम करना है। और इसीलिए आप सब लोगों से ये निवेदन है, ये काम तभी संभव है जब आप लोग यहाँ इरफान अंसारी को जिताएंगे और ये लोग को हम लोग यहाँ जामताड़ा से को भगाएंगे। इसलिए साथियों, हम लोग 5 साल इनको सत्ता से बाहर रखे। ये लोग हमारे राज्य के खनिज संपदा, हमारे जल जंगल जमीन पर इनकी नजर है। गरीब गुरबा, आदिवासी, दलित, पिछड़ा, अल्पसंख्यक के ऊपर ये आए दिन नए नए षड्यंत्र, नए नए अत्याचार में लगे हुए हैं। और इस अत्याचार से इस राज्य को बचाने के लिए हम लोगों ने ये गठबंधन किया है। 5 साल का एक बड़ा चुनौती हमारे सामने रहा। कोरोना जैसा महामारी हमारे राज्य में रहा। 2.5 साल कोरोना हमारा खा गया और 2.5 साल हमने जो काम किया और उसमें भी सरकार गिराने के रोज नए नए तरीके, हथकंडे इन लोगों ने अपनाने शुरू किए। यहां तक हमको जेल में भी इन लोगों ने डाल दिया। लेकिन उसको कहावत है ना, जाको राखे साइयां, मार सके ना कोई। आज ये लोग जेल भेजकर इनको लगा सरकार गिरा देंगे, जेल भेजकर इनको लगा हम लोग पार्टी तोड़ देंगे, लेकिन आज उनके सामने ये गठबंधन एक पहाड़ के जैसा खड़ा हो गया है और आज इसको पार करना उसकी बस की बात नहीं है। आज हम लोगों ने इस राज्य में गरीब, गुरबा, किसान, आदिवासी, दलित, पिछड़ों के लिए जो लकीर खींची है, जो काम किया है 5 साल में, ये 20 साल का एक भी काम बता दे, इन लोगों ने इस राज्य में सबसे अधिक राज किया है। एक भी काम आदिवासियों के बारे में किया हो बताए, एक भी काम अल्पसंख्यक के बारे में किया हो बताइए, एक भी काम किसानों के लिए किया हो। ये लोग सिर्फ जाति धर्म के नाम पर उन्माद फैला करके चुनाव लड़ना, फूट डालो और राजनीति करो की रणनीति पर आगे जाते हैं। हम लोग जात धर्म से ऊपर हर लोग, हर वर्ग के लिए काम करते हैं। जो भी काम है, उसका सभी वर्गों को लाभ मिलता है। आज बताइए, यहाँ पर मुख्यमंत्री मईया योजना सम्मान इस राज्य की महिलाओं के लिए हम लोगों ने लाया। आज हिंदू, मुस्लिम, सिख, ईसाई, सभी महिलाओं को इसका लाभ मिलता है। आज इस राज्य के आधी आबादी को 1-1 हजार रुपया उसके खाते में जा रहा है। बताइए महिला लोग, जा रहा है कि नहीं खाता में पैसा? जा रहा है पैसा? चलिए, कोई बात नहीं। इरफान जी को फिर से जिताइए, अगली बार फिर से सरकार बनेगा और 5 साल के अंदर आपके खाते में 1-1 लाख रुपया भेजने का हम आपको वादा करते हैं। ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱠᱞᱤᱯ ᱛᱟᱦᱮᱸ ᱠᱟᱱᱟ, ᱡᱟᱦᱟᱸ ᱵᱷᱤᱰᱤᱭᱳ ᱛᱟᱦᱮᱸ ᱠᱟᱱᱟ ᱤᱨᱯᱷᱟᱱ ᱟᱱᱥᱟᱨᱤ ᱟᱨ ᱦᱮᱢᱚᱱᱛ ᱥᱚᱨᱮᱱᱟᱜ, ᱟᱯᱮ ᱯᱮ ᱧᱮᱞ ᱪᱩᱠᱟᱹᱣ ᱠᱮᱫᱟ ᱟᱨ ᱯᱮ ᱵᱩᱡᱷᱟᱹᱣ ᱪᱩᱠᱟᱹᱣ ᱠᱮᱫᱟ ᱟᱨ ᱯᱮ ᱵᱟᱲᱟᱭ ᱠᱮᱫᱟ ᱡᱮ ᱵᱚᱞᱮ ᱦᱮᱢᱚᱱᱛ ᱥᱚᱨᱮᱱ ᱟᱨ ᱤᱨᱯᱷᱟᱱ ᱟᱱᱥᱟᱨᱤ ᱫᱚ ᱮᱠᱵᱟᱨᱮ ᱢᱤᱫ ᱜᱮᱭᱟ ᱠᱤᱱ᱾ ᱱᱟᱦᱟᱜ ᱛᱷᱚᱲᱟ ᱜᱟᱱ ᱦᱚᱸ ᱵᱟᱹᱠᱤᱱ ᱟᱞᱟᱫᱟᱣᱟ᱾ ᱱᱟᱦᱟᱜ ᱦᱮᱢᱚᱱᱛ ᱥᱚᱨᱮᱱ ᱜᱮ ᱱᱟᱦᱟᱜ ᱤᱨᱯᱷᱟᱱ ᱟᱱᱥᱟᱨᱤ ᱫᱚ ᱡᱟᱹᱥᱛᱤ ᱠᱩᱥᱤᱭᱟᱭ ᱠᱟᱱᱟ ᱢᱮᱱᱛᱮ ᱵᱩᱡᱷᱟᱹᱜ ᱠᱟᱱᱟ᱾ ᱠᱟᱨᱚᱱ ᱪᱮᱫᱟᱜ ᱥᱮ ᱤᱨᱯᱷᱟᱱ ᱟᱱᱥᱟᱨᱤ ᱠᱟᱨᱚᱱᱟᱜ ᱛᱮ ᱟᱭᱢᱟ ᱟᱭᱢᱟ ᱠᱟᱛᱷᱟᱭ ᱨᱚᱲ ᱠᱮᱫᱟ ᱚᱸᱰᱮ, ᱟᱯᱮ ᱯᱮ ᱟᱸᱡᱚᱢ ᱠᱮᱫ ᱜᱮᱭᱟ᱾ ᱱᱟᱦᱟᱜ ᱟᱡᱨᱮᱱ ᱟᱯᱱᱟᱨ ᱦᱚᱲ ᱫᱚᱭ ᱦᱤᱲᱤᱧ ᱠᱮᱫᱮᱭᱟ᱾ ᱪᱚᱞᱚ, ᱠᱳᱭ ᱵᱟᱛ ᱵᱟᱝ ᱠᱟᱱᱟ, ᱯᱟᱨᱴᱤ ᱯᱟᱨᱴᱤ ᱨᱮᱱᱟᱜ ᱵᱮᱯᱟᱨ ᱠᱟᱱᱟ᱾ ᱛᱚ ᱭᱟᱨ ᱜᱟᱛᱮ ᱠᱚ, ᱟᱯᱱᱟᱨ ᱯᱚᱨᱤᱵᱟᱨ ᱨᱮᱱᱟᱜ ᱵᱟᱢ ᱜᱩᱱᱟᱹᱱᱚᱜᱼᱟ, ᱛᱚ ᱟᱢᱨᱮᱱ ᱫᱤᱥᱚᱢ ᱦᱚᱲ ᱞᱟᱹᱜᱤᱫ ᱛᱚ ᱜᱩᱱᱟᱹᱱᱚᱜ ᱛᱷᱚᱲᱟ ᱜᱟᱱ, ᱚᱱᱟ ᱦᱚᱸ ᱵᱟᱭ ᱜᱩᱱᱟᱹᱱᱚᱜ ᱠᱟᱱᱟ᱾ ᱛᱟᱦᱚᱞᱮ ᱟᱯᱮ ᱦᱩᱫᱤᱥ ᱯᱮ, ᱛᱟᱦᱚᱞᱮ ᱢᱤᱫᱴᱮᱡ ᱟᱵᱚᱨᱮᱱ ᱥᱟᱱᱛᱟᱲ ᱦᱩᱭ ᱠᱟᱛᱮ, ᱥᱟᱱᱛᱟᱲ ᱦᱚᱯᱚᱱ ᱦᱩᱭ ᱠᱟᱛᱮ ᱚᱠᱟ ᱞᱮᱠᱟ ᱟᱵᱚᱣᱟᱜ ᱡᱟᱭᱜᱟ ᱩᱱᱤ ᱴᱷᱮᱱ ᱢᱮᱱᱟᱜᱼᱟ ᱥᱮ ᱵᱟᱹᱱᱩᱜᱼᱟ, ᱟᱯᱮ ᱫᱚ, ᱚᱱᱟ ᱫᱚ ᱟᱯᱮ ᱜᱮᱯᱮ ᱞᱟᱹᱭ ᱫᱟᱲᱮᱭᱟᱜᱼᱟ, ᱟᱯᱮ ᱯᱮ ᱵᱤᱪᱟᱹᱨᱟ, ᱦᱮᱸ ᱥᱮ ᱵᱟᱝ? ᱛᱤᱱᱟᱹᱜ ᱟᱭᱢᱟ ᱨᱚᱠᱚᱢ ᱠᱟᱛᱷᱟ ᱞᱟᱹᱭ ᱠᱮᱫᱟ, ᱛᱤᱱᱟᱹᱜ ᱢᱚᱡᱽ ᱮ ᱵᱩᱡᱷᱟᱹᱣ ᱠᱚ ᱠᱟᱱᱟ ᱡᱮ ᱵᱚᱞᱮ, ᱛᱤᱱᱟᱹᱜ ᱢᱚᱡᱽ ᱮ ᱢᱮᱱᱫᱟ ᱚᱸᱰᱮ JMM party ᱡᱤᱱᱫᱟᱵᱟᱫ, ᱟᱜᱼᱥᱟᱨ ᱡᱤᱱᱫᱟᱵᱟᱫ, ᱱᱚᱣᱟ ᱠᱟᱛᱷᱟᱭ ᱢᱮᱱ ᱠᱮᱫᱟ᱾ ᱟᱭᱢᱟ ᱟᱭᱢᱟ ᱠᱟᱛᱷᱟ ᱱᱚᱝᱠᱟᱱᱟᱜ ᱮ ᱢᱮᱱ ᱠᱮᱫᱟ ᱡᱮ ᱵᱚᱞᱮ ᱱᱤᱭᱟᱹ ᱵᱟᱨ ᱫᱚ JMM party ᱜᱮ ᱟᱹᱜᱩᱭ ᱦᱩᱭᱩᱜᱼᱟ, ᱟᱨ ᱚᱱᱟ ᱛᱟᱭᱚᱢ 1 ᱞᱟᱠᱷ ᱴᱟᱠᱟ ᱠᱟᱛᱮ ᱦᱟᱨ ᱢᱟᱹᱦᱱᱟᱹᱧ ᱮᱢᱟ ᱯᱮᱭᱟ, ᱱᱚᱣᱟ ᱠᱟᱛᱷᱟᱭ ᱢᱮᱱ ᱠᱮᱫᱟ᱾ ᱡᱟᱦᱟᱸᱭ ᱜᱚᱜᱚ ᱦᱚᱲ ᱨᱮᱱ ᱵᱟᱵᱟ ᱦᱚᱲ ᱡᱩᱫᱤ ᱠᱚ ᱵᱚᱸᱜᱟ ᱛᱟᱞᱟᱜᱼᱟ, ᱩᱱᱤ ᱡᱟᱦᱟᱸᱭ ᱨᱟᱺᱰᱤᱜᱼᱟ, ᱨᱟᱺᱰᱤ ᱦᱚᱲ ᱦᱚᱸ ᱨᱟᱺᱰᱤ ᱥᱟᱶ ᱥᱟᱶ ᱛᱮᱜᱮ ᱯᱚᱭᱥᱟᱭ ᱧᱟᱢᱟ, ᱱᱚᱝᱠᱟᱭ ᱵᱷᱟᱥᱚᱱ ᱠᱮᱫᱟ᱾ ᱵᱟᱝ ᱫᱚ ᱥᱟᱹᱨᱤᱭ ᱢᱮᱱᱫᱟ, ᱵᱟᱝ ᱫᱚ ᱱᱟᱥᱮᱭ ᱢᱮᱱᱫᱟ, ᱚᱱᱟ ᱫᱚ ᱵᱟᱝ ᱤᱧ ᱢᱮᱱ ᱫᱟᱲᱮᱭᱟᱜᱼᱟ᱾ ᱚᱱᱟ ᱫᱚ ᱟᱯᱮ ᱯᱮ ᱵᱤᱪᱟᱹᱨᱟ ᱟᱨ ᱟᱯᱮ ᱯᱮ ᱞᱟᱹᱭᱟ, ᱴᱷᱤᱠ ᱜᱮᱭᱟ? ᱛᱚ ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ, ᱨᱟᱭ ᱚᱵᱚᱥᱥᱳᱭ ᱤᱧ ᱯᱮ ᱵᱟᱲᱟᱭ ᱦᱚᱪᱚᱧᱟ ᱜᱟᱛᱮ ᱠᱚ, ᱟᱨ ᱵᱟᱝᱠᱷᱟᱡ ᱫᱚ ᱢᱚᱴᱮ ᱦᱚᱸ ᱵᱷᱟᱞᱤ ᱵᱟᱝ ᱟᱹᱭᱠᱟᱹᱜ ᱠᱟᱱᱟ᱾ ᱠᱟᱨᱚᱱ ᱪᱮᱫᱟᱜ ᱥᱮ ᱤᱧ ᱦᱚᱸ ᱟᱯᱮᱭᱟᱜ ᱡᱟᱦᱟᱸ ᱢᱚᱱ ᱨᱮᱱᱟᱜ ᱠᱟᱛᱷᱟ ᱵᱟᱲᱟᱭ ᱥᱟᱱᱟᱭᱤᱫᱤᱧ ᱠᱟᱱᱟ, ᱤᱧ ᱚᱵᱚᱥᱥᱳᱭ ᱠᱚᱢᱮᱱᱴ ᱠᱟᱛᱮ ᱯᱮ ᱵᱟᱲᱟᱭ ᱦᱚᱪᱚᱧᱟ ᱟᱯᱮᱭᱟᱜ ᱚᱯᱤᱱᱤᱭᱚᱱ ᱪᱮᱫ ᱠᱟᱱᱟ, ᱴᱷᱤᱠ ᱜᱮᱭᱟ? ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱱᱚᱰᱮᱧ ᱢᱩᱪᱟᱹᱫᱟ, ᱟᱨ ᱱᱮᱠᱥᱴ ᱵᱚᱱ ᱧᱟᱯᱟᱢᱚᱜᱼᱟ᱾ ᱢᱟ ᱛᱚᱵᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾